ᱤᱧ ᱚᱱᱠᱟ ᱛᱮᱜᱮᱢ ᱛᱩᱞᱟᱹᱣ ᱠᱤᱫᱤᱧᱟ ᱵᱟᱝ? ᱦᱮᱸ, ᱟᱫᱚ ᱵᱟᱝ ᱪᱤᱠᱟᱹᱜᱼᱟ ᱢᱟ᱾ ᱨᱟᱸᱫᱷᱩᱱᱤ᱾ Very beautiful women. ᱱᱚᱣᱟ ᱫᱚ ᱢᱚᱥᱞᱟ ᱵᱮᱱᱟᱣ ᱠᱟᱜ ᱦᱩᱭᱩᱜ ᱠᱟᱱᱟ᱾ ᱟᱫᱚ ᱱᱚᱣᱟ ᱠᱷᱚᱱᱟᱜ ᱜᱮ ᱦᱟᱸᱜ ᱡᱤᱞ ᱨᱮ, ᱥᱚᱵᱽᱡᱤ ᱨᱮ ᱡᱚᱛᱚ ᱜᱮ ᱦᱟᱸᱜ ᱱᱚᱣᱟ ᱠᱟᱹᱴᱤᱡ ᱠᱟᱹᱴᱤᱡ ᱮᱢᱟᱜᱼᱟ᱾ ᱱᱚᱣᱟ ᱨᱮ ᱢᱤᱫᱴᱟᱝ ᱢᱟᱨᱟᱝ ᱯᱮᱠᱮᱴ ᱥᱟᱥᱟᱝ ᱤᱧ ᱮᱢ ᱠᱟᱫᱟ, ᱟᱨᱚ ᱯᱮ ᱯᱮᱠᱮᱴ ᱥᱟᱥᱟᱝ ᱠᱟᱹᱴᱤᱡ ᱠᱟᱹᱴᱤᱡ ᱤᱧ ᱮᱢ ᱠᱟᱫᱟ, 100᱾ ᱟᱫᱚ ᱟᱨᱚ ᱠᱚ ᱞᱟᱹᱭ ᱫᱟ ᱥᱟᱥᱟᱝ ᱞᱟᱜᱟᱜ ᱜᱮᱭᱟ᱾ ᱟᱫᱚ ᱵᱟᱢ ᱨᱮᱸᱜᱮᱡ ᱪᱟᱵᱟ ᱠᱚᱣᱟ ᱱᱩᱠᱩ ᱨᱟᱸᱫᱷᱩᱱᱤ ᱠᱚ ᱟᱹᱜᱩ ᱞᱮᱠᱚ ᱠᱷᱟᱱ? ᱵᱷᱤᱛᱚᱨ ᱨᱮ ᱯᱷᱳᱱ ᱥᱮ ᱪᱮᱫ, ᱤᱧᱟᱹᱜ ᱫᱚ ᱴᱟᱣᱟᱨ ᱵᱟᱭ ᱧᱟᱢᱟ᱾ ᱟᱹᱰᱤ ᱡᱳᱨ ᱜᱚᱲᱚᱢ ᱠᱚᱲᱟ ᱫᱚ᱾ ᱢᱟᱨᱟᱝ ᱛᱤᱭᱟᱹᱨ ᱠᱚ ᱫᱚ ᱡᱟᱦᱟᱸ ᱚᱲᱮᱡ ᱧᱚᱜ ᱜᱮᱭᱟ, ᱵᱷᱟᱹᱜᱤ ᱧᱚᱜ ᱫᱚ ᱵᱟᱝ᱾ ᱱᱚᱛᱮ ᱞᱟᱦᱟ ᱦᱳᱭ, ᱦᱳᱭ, ᱦᱳᱭ᱾ ᱚᱲᱮᱡ ᱧᱚᱜ ᱜᱮᱭᱟ᱾ ᱦᱟᱱᱮ, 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 ᱥᱟᱵ ᱢᱮ, ᱦᱟᱱᱮ᱾ ᱵᱟᱝ, ᱵᱟᱝ, ᱚᱲᱮᱡ ᱧᱚᱜ ᱜᱮᱭᱟ, ᱦᱟᱯᱮ ᱵᱟᱪᱷᱟᱣ ᱤᱧ᱾ ᱱᱚᱛᱮ ᱞᱟᱦᱟᱭ ᱢᱮᱥᱮ᱾ ᱢᱟ, ᱢᱟ, ᱮᱦᱚᱵ ᱢᱮ, ᱢᱟ᱾ ᱩᱱᱤᱭᱟᱜ ᱩᱵ ᱧᱮᱞ ᱛᱮᱢ ᱫᱩᱞᱟ ᱚᱱᱠᱟ ᱞᱮᱠᱟ, ᱱᱚᱰᱮᱢ ᱠᱚᱭᱚᱜᱟ, ᱦᱮᱸ ᱥᱮ? ᱩᱵ ᱪᱮᱫ ᱞᱮᱠᱟ ᱩᱵ ᱫᱟᱲᱮᱭᱟᱜ ᱠᱟᱱᱟ, ᱱᱟᱰᱮ ᱪᱮᱫ ᱞᱮᱠᱟ ᱠᱷᱟᱹᱞᱤ ᱠᱟᱱᱟ, ᱚᱱᱠᱟᱢ ᱫᱩᱞᱟ᱾ ᱪᱮᱫ ᱛᱮ? ᱢᱚᱴᱚᱨ ᱥᱟᱭᱠᱮᱞ ᱛᱮ? ᱦᱳᱭ, ᱚᱱᱟ ᱩᱵ ᱧᱮᱞ ᱡᱟᱛᱮ ᱱᱚᱰᱮᱢ ᱵᱩᱡᱽ ᱫᱟ ᱛᱚ ᱪᱮᱫ ᱞᱮᱠᱟ ᱟᱹᱰᱤ ᱠᱟᱱᱟ᱾ ᱚᱱᱟ ᱠᱚᱭᱚᱜ ᱫᱟ ᱥᱮ? ᱵᱷᱟᱜᱮ ᱧᱚᱜ ᱠᱚᱭᱚᱜ ᱢᱮ᱾ ᱤᱧ ᱥᱮ ᱠᱚᱭᱚᱜ ᱫᱟᱭ ᱟᱨᱚ᱾ ᱤᱧ᱾ ᱪᱤᱠᱟᱹ ᱫᱚ ᱦᱩᱭᱩᱜ ᱠᱟᱱᱟ? ᱪᱤᱠᱟᱹ ᱫᱚ ᱦᱩᱭᱩᱜᱼᱟ? ᱟᱫᱚ ᱤᱧ ᱨᱚᱲ ᱫᱟ ᱤᱧ ᱥᱮ ᱠᱚᱭᱚᱜ᱾ हाय, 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 हाय। क्या हुआ? क्या हुआ? ᱱᱚᱛᱮ, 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 ᱥᱟᱵ ᱵᱤᱱ᱾ ᱱᱚᱛᱮ᱾ ᱟᱢ, ᱟᱥᱟ, ᱟᱢ ᱢᱟᱥᱮ᱾ ᱤᱧ ᱫᱚ ᱯᱚᱨᱮ ᱛᱮ, ᱯᱚᱨᱮ ᱛᱮ᱾ ᱱᱚᱣᱟ ᱚᱲᱮᱡ ᱜᱮᱭᱟ᱾ ᱚᱲᱮᱡ ᱜᱮᱭᱟ᱾ ᱞᱟᱹᱭ ᱠᱟᱹᱴᱤᱡ᱾ ᱚᱠᱟᱨᱮ ᱪᱚᱝ ᱩᱠᱩᱨ ᱛᱮ, ᱮ ᱜᱚ, ᱟᱹᱣᱨᱤ ᱛᱮᱜᱮ ᱟᱢᱟᱜ ᱪᱮᱫ᱾ ᱛᱟᱞᱟ᱾